ᱥᱮᱫᱟᱭ ᱫᱚ ᱱᱚᱣᱟ ᱫᱷᱟᱹᱨᱛᱤ ᱫᱚ ᱡᱚᱞᱚᱠᱠᱟᱨ ᱜᱮ ᱛᱟᱦᱮᱸ ᱠᱟᱱᱟ᱾ ᱡᱚᱦᱟᱨ ᱜᱮ ᱜᱟᱛᱮ ᱠᱚ, ᱛᱮᱦᱮᱧᱟᱜ ᱠᱟᱹᱦᱱᱤ ᱫᱚ ᱫᱷᱟᱹᱨᱛᱤ ᱥᱤᱨᱡᱚᱱ ᱠᱟᱛᱷᱟ, ᱢᱟᱹᱱᱢᱤ ᱥᱤᱨᱡᱚᱱ ᱠᱟᱛᱷᱟ, ᱚᱱᱟ ᱥᱟᱶᱛᱮ ᱯᱤᱞᱪᱩ ᱦᱟᱲᱟᱢ ᱯᱤᱞᱪᱩ ᱵᱩᱲᱦᱤᱭᱟᱜ ᱡᱟᱱᱟᱢ ᱠᱟᱹᱦᱱᱤ ᱵᱚ ᱟᱸᱡᱚᱢᱟ᱾ ᱛᱚᱵᱮ ᱱᱚᱣᱟ ᱠᱟᱹᱦᱱᱤ ᱫᱚ ᱞᱟᱹᱭᱪᱟᱞ ᱠᱟᱹᱦᱱᱤ ᱠᱟᱱᱟ, ᱪᱮᱫᱟᱜ ᱥᱮ ᱟᱵᱚᱣᱟᱜ ᱫᱷᱚᱨᱚᱢ ᱥᱮ ᱟᱹᱨᱤᱪᱟᱹᱞᱤ ᱫᱚ ᱠᱳᱱᱳ ᱯᱩᱛᱷᱤ ᱨᱮ ᱚᱞ ᱜᱚᱲᱦᱚᱱ ᱫᱚ ᱵᱟᱹᱱᱩᱜᱼᱟ᱾ ᱟᱵᱚᱨᱤᱡ ᱦᱟᱯᱲᱟᱢ ᱠᱚ ᱡᱟᱦᱟᱸ ᱞᱮᱠᱟ ᱠᱚ ᱞᱟᱹᱭ ᱤᱫᱤᱭᱟᱵᱚᱱ ᱠᱟᱱᱟ, ᱚᱱᱠᱟ ᱜᱮᱵᱚᱱ ᱠᱟᱹᱢᱤ ᱤᱫᱤᱭᱮᱫᱟ᱾ ᱚᱱᱟᱛᱮ ᱱᱚᱣᱟ ᱠᱟᱹᱦᱱᱤ ᱫᱚ ᱟᱵᱚᱣᱟᱜ ᱫᱷᱚᱨᱚᱢ ᱥᱮ ᱟᱹᱨᱤᱪᱟᱹᱞᱤ ᱥᱟᱞᱟᱜ ᱫᱚ ᱟᱞᱚᱵᱚᱱ ᱛᱩᱞᱟᱹ ᱡᱚᱠᱷᱟᱭ ᱢᱟ᱾ ᱟᱨ ᱱᱚᱣᱟ ᱠᱟᱹᱦᱱᱤ ᱨᱮ ᱵᱷᱩᱞ ᱪᱩᱠ ᱞᱟᱹᱜᱤᱫ ᱛᱮ ᱤᱠᱟᱹᱧ ᱠᱷᱚᱡᱚᱜ ᱠᱟᱱᱟ᱾ ᱦᱟᱞᱮᱞᱩᱭᱟ᱾ ᱛᱚᱵᱮ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱧᱮᱞ ᱠᱮᱜᱼᱟ ᱯᱮ ᱱᱚᱣᱟ ᱵᱷᱤᱰᱤᱭᱳ ᱨᱮ? ᱛᱚ ᱱᱚᱣᱟ ᱵᱷᱤᱰᱤᱭᱳ ᱵᱮᱱᱟᱣ ᱠᱮᱜᱼᱟ, ᱛᱚ ᱵᱮᱱᱟᱣ ᱠᱮᱫ ᱞᱟᱦᱟ ᱨᱮ ᱱᱚᱣᱟ ᱠᱟᱛᱷᱟᱭ ᱢᱮᱱ ᱠᱮᱜᱼᱟ ᱡᱮ ᱞᱟᱹᱭ ᱪᱟᱞ ᱠᱟᱛᱷᱟ ᱠᱟᱱᱟ ᱱᱚᱣᱟ ᱫᱚ, ᱦᱮᱸ ᱥᱮ ᱵᱟᱝ? ᱡᱟᱦᱟᱸ ᱛᱤᱱᱟᱹᱜ ᱪᱚ ᱱᱤᱛᱚᱜ ᱡᱟᱦᱮᱨ ᱜᱟᱲ ᱠᱚᱨᱮ ᱠᱚ ᱥᱮᱵᱟᱭᱮᱫ ᱠᱚᱣᱟ, ᱡᱟᱦᱮᱨ ᱜᱟᱲ ᱠᱚᱨᱮ ᱠᱚ ᱵᱚᱸᱜᱟᱭᱮᱫ ᱠᱚᱣᱟ, ᱟᱨᱦᱚᱸ ᱟᱭᱢᱟ ᱞᱮᱠᱟᱱ ᱫᱷᱤᱨᱤ ᱠᱚᱨᱮ, ᱟᱨᱦᱚᱸ ᱫᱟᱨᱮ ᱠᱚ ᱚᱠᱟ ᱠᱚᱨᱮ ᱠᱟᱴ ᱠᱚ ᱵᱤᱫ ᱟᱛᱮ, ᱟᱨᱦᱚᱸ ᱵᱟᱨᱭᱟ ᱯᱮᱭᱟ ᱤᱴᱟᱹ ᱫᱚᱦᱚ ᱟᱛᱮ, ᱚᱱᱟ ᱠᱚᱨᱮ ᱪᱮᱫ ᱠᱚ ᱪᱤᱠᱟᱹᱭᱮᱫᱼᱟ? ᱵᱚᱸᱜᱟᱭᱮᱫ ᱠᱟᱱᱟ ᱠᱚ, ᱥᱮᱵᱟᱭᱮᱫ ᱠᱟᱱᱟ ᱠᱚ, ᱦᱮᱸ ᱪᱮ ᱵᱟᱝᱟ? ᱛᱚ ᱱᱚᱣᱟ ᱠᱟᱛᱷᱟ ᱪᱮᱫ ᱮ ᱢᱮᱱ ᱠᱮᱜᱼᱟ? ᱱᱚᱣᱟ ᱫᱚ ᱞᱟᱹᱭ ᱪᱟᱞ ᱠᱟᱛᱷᱟ ᱠᱟᱱᱟ, ᱨᱟᱭᱤᱴ? ᱱᱚᱣᱟ ᱫᱚ ᱢᱤᱫᱴᱟᱝ ᱞᱟᱹᱭ ᱪᱟᱞ ᱠᱟᱛᱷᱟ ᱠᱟᱱᱟ᱾ ᱟᱨ ᱢᱮᱱ ᱠᱮᱜᱼᱟ ᱚᱱᱟ ᱫᱚ ᱚᱠᱟ ᱨᱮᱦᱚᱸ ᱵᱟᱝ ᱚᱞ ᱟᱠᱟᱱᱟ᱾ ᱚᱞ ᱟᱠᱟᱱᱟ ᱠᱤ? ᱵᱟᱝ ᱚᱞ ᱟᱠᱟᱱᱟ ᱚᱱᱟ ᱫᱚ, ᱠᱤᱱᱛᱩ ᱚᱱᱟ ᱫᱚ ᱢᱟᱹᱱᱢᱤᱭᱟᱜ ᱧᱮᱞ ᱛᱮᱠᱚ ᱪᱮᱫᱮᱜᱼᱟ᱾ ᱛᱚ ᱱᱚᱣᱟ ᱛᱟᱞᱟᱨᱮ ᱢᱤᱫᱴᱟᱝ ᱠᱟᱛᱷᱟᱧ ᱢᱮᱱᱟ, ᱡᱩᱫᱤ ᱢᱤᱫᱴᱟᱝ ᱠᱟᱬᱟ ᱦᱚᱲ ᱟᱨ ᱢᱤᱫ ᱠᱟᱬᱟ ᱦᱚᱲᱮ ᱟᱹᱭᱩᱨᱮᱭᱟ, ᱮᱱᱠᱷᱟᱱ ᱫᱚ ᱰᱷᱚᱰᱟ ᱨᱮᱠᱤᱱ ᱵᱟᱱᱟ ᱦᱚᱲ ᱠᱤᱱ ᱧᱩᱨᱩᱜ ᱜᱮᱭᱟ᱾ ᱴᱷᱤᱠ ᱜᱮᱭᱟ? ᱡᱩᱫᱤ ᱢᱤᱫᱴᱟᱝ ᱠᱟᱬᱟ ᱟᱨ ᱢᱤᱫᱴᱟᱝ ᱠᱟᱬᱟ ᱦᱚᱲᱮ ᱟᱹᱭᱩᱨᱮᱭᱟ, ᱮᱱᱠᱷᱟᱱ ᱵᱟᱱᱟ ᱦᱚᱲ ᱰᱷᱚᱰᱟ ᱨᱮᱠᱤᱱ ᱧᱩᱨᱩᱜᱼᱟ᱾ ᱚᱱᱟ ᱤᱫᱤ ᱠᱟᱛᱮ ᱠᱟᱬᱟ ᱦᱚᱲ ᱠᱷᱚᱱ ᱫᱚ ᱛᱤᱥ ᱨᱮᱦᱚᱸ ᱟᱞᱚᱢ ᱟᱹᱭᱩᱨ ᱦᱚᱪᱚᱜᱼᱟ᱾ ᱛᱚ ᱟᱵᱚ ᱧᱮᱞᱮᱫ ᱠᱟᱱᱟ, ᱱᱚᱣᱟ ᱠᱟᱛᱷᱟᱭ ᱢᱮᱱ ᱠᱮᱜᱼᱟ ᱡᱮ ᱞᱟᱹᱭ ᱪᱟᱞ ᱠᱟᱛᱷᱟ ᱠᱟᱱᱟ᱾ ᱟᱵᱚᱨᱮᱱ ᱯᱟᱹᱦᱤᱞ ᱦᱟᱯᱲᱟᱢ ᱠᱚ ᱱᱚᱝᱠᱟ ᱟᱹᱜᱩ ᱟᱠᱟᱫᱼᱟ, ᱚᱱᱟᱛᱮ ᱟᱵᱚ ᱦᱚᱸᱵᱚᱱ ᱱᱚᱝᱠᱟᱭᱮᱫ ᱠᱟᱱᱟ᱾ ᱤᱧ ᱦᱚᱸ ᱢᱤᱫ ᱫᱤᱱ ᱩᱱᱤ ᱠᱟᱬᱟ ᱜᱤᱧ ᱛᱟᱦᱮᱸ ᱠᱟᱱᱟ, ᱵᱩᱡᱷᱟᱹᱣ? ᱤᱧ ᱦᱚᱸ ᱢᱤᱫ ᱫᱤᱱ ᱩᱱᱤ ᱠᱟᱬᱟ ᱜᱤᱧ ᱛᱟᱦᱮᱸ ᱠᱟᱱᱟ᱾ ᱚᱠᱟᱨᱮ ᱫᱟᱨᱮ, ᱚᱠᱟᱨᱮ ᱫᱷᱤᱨᱤ, ᱚᱠᱟᱨᱮ ᱡᱟᱦᱮᱨ ᱜᱟᱲ᱾ ᱛᱚ ᱥᱤᱨᱡᱚᱱ ᱨᱮᱱᱟᱜ ᱠᱟᱛᱷᱟ ᱤᱫᱤ ᱠᱟᱛᱮ, ᱡᱚᱛᱚ ᱥᱤᱨᱡᱚᱱ ᱠᱟᱛᱷᱟᱭ ᱢᱮᱱ ᱠᱮᱜᱼᱟ, ᱚᱱᱟ ᱤᱫᱤ ᱠᱟᱛᱮ ᱤᱧ ᱢᱮᱱ ᱠᱮᱜᱼᱟᱹᱧ ᱡᱮ ᱤᱧᱟᱹᱜ ᱢᱚᱱᱮ ᱱᱚᱝᱠᱟ ᱢᱤᱫᱴᱟᱝ ᱩᱭᱦᱟᱹᱨ ᱦᱮᱡ ᱮᱱᱟ ᱡᱮ ᱢᱤᱫ ᱦᱚᱲ ᱥᱟᱹᱨᱤᱭᱟᱜ ᱵᱟᱭ ᱵᱟᱲᱟᱭᱟ, ᱚᱛᱷᱚᱪᱚᱭ ᱨᱚᱲᱮᱜᱼᱟ᱾ ᱛᱚ ᱤᱧ ᱩᱭᱦᱟᱹᱨ ᱠᱮᱜᱼᱟ, ᱯᱨᱚᱵᱷᱩ ᱤᱧ ᱫᱚ ᱥᱟᱹᱨᱤᱭᱟᱜ ᱞᱟᱹᱭ ᱠᱟᱣᱫᱤᱧᱟ, ᱥᱟᱹᱨᱤᱭᱟᱜ ᱮ ᱵᱟᱲᱟᱭ ᱦᱚᱪᱚ ᱠᱟᱣᱫᱤᱧᱟ᱾ ᱛᱚ ᱚᱱᱟ ᱤᱫᱤ ᱠᱟᱛᱮᱧ ᱢᱮᱱ ᱠᱮᱜᱼᱟ, ᱤᱧ ᱦᱚᱸ ᱢᱤᱫ ᱦᱚᱲ ᱥᱟᱹᱨᱤᱭᱟᱜ ᱤᱧ ᱵᱟᱲᱟᱭ ᱦᱚᱪᱚᱭᱮᱭᱟ᱾ ᱛᱚ ᱛᱮᱦᱮᱧ ᱩᱱᱤ ᱵᱚᱭᱦᱟ ᱡᱟᱦᱟᱸᱭ ᱱᱚᱣᱟ ᱵᱷᱤᱰᱤᱭᱳ ᱠᱚ ᱵᱮᱱᱟᱣᱮᱫᱼᱟ, ᱛᱚ ᱵᱟᱭ ᱵᱟᱲᱟᱭ ᱠᱟᱜᱼᱟ, ᱟᱡ ᱠᱷᱩᱫ ᱦᱚᱸ ᱢᱮᱱᱮᱫ ᱠᱟᱱ ᱜᱮᱭᱟ ᱡᱮ ᱞᱟᱹᱭ ᱪᱟᱞ ᱠᱟᱛᱷᱟ ᱠᱟᱱᱟ, ᱥᱟᱭᱱᱤᱥ ᱠᱟᱛᱷᱟ ᱠᱚ ᱞᱟᱹᱭ ᱠᱮᱜᱼᱟ, ᱟᱭᱢᱟ ᱯᱩᱥᱛᱚᱠ ᱠᱟᱛᱷᱟ ᱠᱚ ᱞᱟᱹᱭ ᱠᱮᱜᱼᱟ, ᱦᱮᱸ ᱥᱮ ᱵᱟᱝ? ᱛᱚ ᱤᱧ ᱢᱤᱫᱴᱟᱝ ᱯᱩᱥᱛᱚᱠ ᱠᱟᱛᱷᱟᱧ ᱞᱟᱹᱭᱟ, ᱴᱷᱤᱠ ᱜᱮᱭᱟ? ᱵᱟᱭᱵᱮᱞ᱾ ᱞᱟᱹᱭᱟ ᱪᱮᱫ? ᱵᱟᱭᱵᱮᱞ᱾ ᱟᱯᱮ ᱥᱟᱢᱟᱝ ᱠᱚᱧ ᱫᱮᱠᱷᱟᱣ ᱧᱚᱜ ᱟᱯᱮ, ᱧᱮᱞ ᱫᱟᱲᱮᱭᱟᱜ ᱯᱮ᱾ ᱵᱟᱭᱵᱮᱞ, ᱱᱚᱣᱟ ᱢᱮᱛᱟᱜ ᱵᱟᱭᱵᱮᱞ᱾ ᱛᱚ ᱱᱚᱣᱟ ᱯᱟᱥᱴᱟ ᱡᱩᱫᱤ ᱯᱮ ᱧᱮᱞᱟ, ᱪᱮᱫ ᱚᱞ ᱟᱠᱟᱱᱟ? ᱵᱟᱭ ᱧᱮᱞ ᱴᱷᱤᱠᱟᱹᱜ ᱠᱟᱱᱟ᱾ ᱯᱚᱵᱤᱛᱨᱚ ᱵᱟᱭᱵᱮᱞ, ᱦᱮᱸ, ᱥᱚᱱᱚᱛ ᱵᱟᱭᱵᱮᱞ᱾ ᱛᱚ ᱱᱚᱣᱟ ᱵᱟᱭᱵᱮᱞ ᱨᱮ ᱚᱠᱟ ᱵᱚᱦᱤ ᱯᱮ ᱧᱮᱞ ᱟᱠᱟᱫ? ᱟᱹᱰᱤᱜᱟᱱ ᱵᱚᱦᱤ ᱢᱮᱱᱟᱜ ᱟᱠᱟᱫ᱾ ᱛᱚ ᱚᱠᱟ ᱵᱚᱦᱤ ᱨᱮ ᱚᱞ ᱟᱠᱟᱱᱟ ᱪᱮᱛᱟᱱ ᱨᱮ ᱥᱚᱱᱚᱛ? ᱢᱤᱫᱴᱟᱜ ᱜᱮ ᱚᱱᱟ ᱯᱩᱥᱛᱚᱠ ᱫᱚ, ᱢᱤᱫᱴᱟᱜ ᱜᱮ ᱚᱱᱟ ᱵᱚᱦᱤ ᱫᱚ, ᱵᱟᱭᱵᱮᱞ, ᱯᱚᱵᱤᱛᱨᱚ ᱵᱟᱭᱵᱮᱞ᱾ ᱱᱚᱣᱟ ᱵᱟᱭᱵᱮᱞ ᱨᱮ ᱚᱱᱟ ᱥᱟᱹᱨᱤ ᱠᱟᱛᱷᱟ ᱚᱞ ᱟᱠᱟᱱᱟ᱾ ᱚᱠᱟ ᱡᱟᱦᱟᱸ ᱥᱤᱨᱡᱚᱱ ᱤᱫᱤ ᱠᱟᱛᱮ ᱡᱟᱦᱟᱸ ᱠᱟᱛᱷᱟᱭ ᱢᱮᱱ ᱠᱮᱜᱼᱟ, ᱚᱱᱟ ᱥᱤᱨᱡᱚᱱ ᱠᱟᱛᱷᱟ ᱱᱚᱰᱮ ᱚᱞ ᱟᱠᱟᱱᱟ᱾ ᱛᱚ ᱩᱱᱤ ᱵᱚᱭᱦᱟ ᱯᱟᱞᱮ ᱵᱟᱭ ᱵᱟᱲᱟᱭ ᱟᱠᱟᱫ ᱚᱱᱟ ᱤᱫᱤ ᱠᱟᱛᱮ᱾ ᱛᱚ ᱤᱧᱟᱹᱜ ᱢᱤᱫᱴᱟᱝ ᱠᱟᱛᱷᱟ ᱢᱮᱱᱟᱜᱼᱟ, ᱡᱩᱫᱤ ᱵᱟᱢ ᱵᱟᱲᱟᱭ ᱟᱠᱟᱫ ᱮᱱᱠᱷᱟᱱ ᱫᱚ ᱟᱞᱚᱢ ᱞᱟᱹᱭᱟ, ᱦᱮᱸ ᱪᱮ ᱵᱟᱝᱟ? ᱢᱤᱫ ᱦᱚᱲ ᱟᱢ ᱫᱚᱢ ᱵᱟᱢ ᱧᱮᱞ ᱟᱠᱟᱫ, ᱚᱛᱷᱚᱪᱚ ᱢᱤᱫ ᱦᱚᱲ ᱢᱮᱛᱟᱭᱟ ᱚᱱᱟ ᱡᱟᱭᱜᱟᱧ ᱧᱮᱞ ᱟᱠᱟᱫᱼᱟ, ᱱᱚᱝᱠᱟᱱᱟᱜ ᱚᱱᱠᱟᱱᱟᱜ ᱟᱭᱢᱟ ᱞᱮᱠᱟᱱᱟᱜ ᱢᱮᱱᱟᱜ ᱟᱠᱟᱫᱼᱟ᱾ ᱛᱚ ᱚᱱᱟ ᱡᱟᱭᱜᱟ ᱢᱤᱫ ᱦᱚᱲ ᱢᱮᱛᱟᱭᱟ ᱡᱮ ᱤᱧ ᱫᱚᱧ ᱧᱮᱞ ᱟᱠᱟᱫᱼᱟ, ᱛᱚ ᱢᱮᱛᱟᱭ ᱫᱮᱞᱟ ᱪᱟᱞᱟᱜ ᱞᱟᱝ, ᱢᱮᱱᱠᱷᱟᱱ ᱤᱫᱤᱭᱟ, ᱮᱱᱠᱷᱟᱱ ᱚᱱᱟ ᱡᱟᱭᱜᱟ ᱫᱚ ᱵᱟᱢ ᱥᱮᱴᱮᱨ ᱫᱟᱲᱮᱭᱟᱜᱼᱟ᱾ ᱪᱮᱫᱟᱜ? ᱟᱨᱮ ᱠᱷᱩᱫ ᱵᱟᱢ ᱧᱮᱞ ᱟᱠᱟᱫᱼᱟ, ᱟᱨ ᱢᱤᱫ ᱦᱚᱲ ᱪᱮᱫ ᱞᱮᱠᱟ ᱨᱮᱢ ᱧᱮᱞ ᱦᱚᱪᱚ ᱫᱟᱲᱮᱭᱟᱭᱟ, ᱦᱮᱸ ᱪᱮ ᱵᱟᱝ? ᱛᱚ ᱚᱱᱟ ᱤᱫᱤ ᱠᱟᱛᱮ ᱢᱮᱱᱟᱜᱼᱟ, ᱥᱟᱹᱨᱤᱭᱟᱜ ᱢᱟᱲᱟᱝ ᱵᱟᱲᱟᱭ ᱢᱮ, ᱛᱟᱨᱯᱚᱨᱮ ᱚᱱᱟ ᱥᱟᱹᱨᱤᱭᱟᱜ ᱦᱚᱲ ᱠᱚᱢ ᱞᱟᱹᱭ ᱟᱠᱚᱣᱟ᱾ ᱡᱩᱫᱤ ᱟᱢ ᱜᱮ ᱥᱟᱹᱨᱤᱭᱟᱜ ᱵᱟᱢ ᱵᱟᱲᱟᱭ ᱠᱟᱜ, ᱮᱱᱠᱷᱟᱱ ᱚᱱᱟ ᱥᱟᱹᱨᱤᱭᱟᱜ ᱟᱨ ᱢᱤᱫ ᱦᱚᱲ ᱪᱮᱫ ᱞᱮᱠᱟ ᱨᱮᱢ ᱞᱟᱹᱭ ᱫᱟᱲᱮᱭᱟᱭᱟ? ᱟᱢ ᱜᱮ ᱡᱩᱫᱤᱢ ᱠᱟᱬᱟ ᱜᱮᱭᱟ, ᱟᱨ ᱢᱤᱫᱴᱟᱝ ᱠᱟᱬᱟ ᱦᱚᱲ ᱪᱮᱫ ᱞᱮᱠᱟ ᱨᱮᱢ ᱟᱹᱭᱩᱨ ᱫᱟᱲᱮᱭᱟᱭᱟ? ᱴᱷᱤᱠ ᱜᱮᱭᱟ᱾ ᱛᱚ ᱱᱚᱰᱮ ᱵᱚᱱ ᱧᱮᱞᱟ, ᱟᱫᱤ ᱯᱩᱥᱛᱚᱠ, ᱥᱟᱱᱛᱟᱲ ᱛᱮ ᱡᱮᱱᱮᱥᱤᱥ, ᱟᱨ ᱵᱟᱝᱠᱷᱟᱱ ᱥᱤᱨᱡᱚᱱ ᱯᱩᱛᱷᱤ ᱨᱮ ᱚᱞ ᱟᱠᱟᱱᱟ, ᱮᱛᱚᱦᱚᱵ ᱨᱮ ᱤᱥᱚᱨ ᱫᱚ ᱥᱮᱨᱢᱟ ᱟᱨ ᱚᱛᱮ ᱥᱤᱨᱡᱟᱹᱣ ᱠᱮᱜᱼᱟ, ᱟᱨ ᱚᱛ ᱫᱚ ᱟᱞᱢᱟᱞ ᱟᱨ ᱥᱩᱱ ᱜᱮ ᱛᱟᱦᱮᱸ ᱠᱟᱱᱟ, ᱟᱨ ᱧᱩᱛ ᱫᱚ ᱚᱛᱷᱟᱱᱛᱚᱨ ᱪᱮᱛᱟᱱ ᱨᱮ ᱛᱟᱦᱮᱸ ᱠᱟᱱᱟ, ᱟᱨ ᱤᱥᱚᱨ ᱨᱮᱱ ᱡᱤᱣ ᱫᱚ ᱫᱟᱜ ᱠᱚ ᱪᱮᱛᱟᱱ ᱨᱮ ᱢᱟᱸᱰᱨᱟ ᱵᱟᱲᱟᱭ ᱛᱟᱦᱮᱸ ᱠᱟᱱᱟ᱾ 1:2 ᱨᱮ ᱱᱚᱣᱟ ᱠᱟᱛᱷᱟᱭ ᱚᱞᱮᱫ ᱠᱟᱱᱟ, ᱤᱥᱚᱨ ᱨᱮᱱ ᱡᱤᱣ ᱫᱚ ᱫᱟᱜ ᱠᱚ ᱪᱮᱛᱟᱱ ᱨᱮ ᱢᱟᱸᱰᱨᱟ ᱵᱟᱲᱟᱭ ᱠᱟᱱ ᱛᱟᱦᱮᱸ ᱠᱟᱱᱟ᱾ ᱚᱠᱟ ᱪᱮᱛᱟᱱ ᱨᱮ? ᱫᱟᱜ ᱠᱚ ᱪᱮᱛᱟᱱ ᱨᱮ᱾ ᱮᱛᱚᱦᱚᱵ ᱨᱮ ᱤᱥᱚᱨ ᱫᱚ ᱥᱮᱨᱢᱟ ᱟᱨ ᱚᱛᱮ ᱵᱮᱱᱟᱣ ᱠᱮᱜᱼᱟ᱾ ᱵᱮᱱᱟᱣ ᱠᱮᱫ ᱯᱚᱨᱮ ᱚᱱᱟ ᱪᱮᱛᱟᱱ ᱨᱮᱫᱚ ᱪᱮᱫ ᱛᱟᱦᱮᱸ ᱠᱟᱱᱟ? ᱮᱠᱷᱮᱱ ᱫᱟᱜ ᱜᱮ ᱛᱟᱦᱮᱸ ᱠᱟᱱᱟ᱾ ᱛᱚ ᱚᱱᱟ ᱪᱮᱛᱟᱱ ᱨᱮ ᱚᱠᱚᱭ ᱢᱟᱸᱰᱨᱟ ᱵᱟᱲᱟᱭ ᱠᱟᱱ ᱛᱟᱦᱮᱸᱫ? ᱤᱥᱚᱨᱟᱜ ᱡᱤᱣ᱾ ᱦᱟᱞᱮᱞᱩᱭᱟ᱾ ᱤᱥᱚᱨᱟᱜ ᱡᱤᱣᱤ ᱢᱟᱸᱰᱨᱟ ᱵᱟᱲᱟᱭ ᱠᱟᱱ ᱛᱟᱦᱮᱸ ᱠᱟᱱᱟ᱾ ᱛᱤᱱᱨᱮ ᱤᱥᱚᱨᱮ ᱢᱮᱱ ᱠᱮᱜᱼᱟ, ᱢᱟᱨᱥᱟᱞ ᱦᱩᱭᱩᱜ ᱢᱟ, ᱠᱷᱟᱱ ᱜᱮ ᱢᱟᱨᱥᱟᱞ ᱦᱩᱭᱮᱱᱟ᱾ ᱤᱱᱟᱹ ᱠᱟᱛᱮ ᱤᱥᱚᱨ ᱫᱚ ᱪᱮᱫ ᱪᱤᱠᱟᱹ ᱠᱮᱜᱼᱟ? ᱚᱱᱟ ᱧᱩᱛᱟᱹᱛ ᱟᱨ ᱢᱟᱨᱥᱟᱞ ᱫᱚᱭ ᱵᱷᱮᱜᱟᱨ ᱠᱮᱜᱼᱟ᱾ ᱢᱟᱨᱥᱟᱞ ᱫᱚ ᱥᱤᱧᱮ ᱢᱮᱛᱟᱫᱼᱟ ᱟᱨ ᱚᱱᱟ ᱧᱩᱛᱟᱹᱛ ᱫᱚ ᱧᱤᱫᱟᱹᱭ ᱢᱮᱛᱟᱫᱼᱟ᱾ ᱤᱱᱟᱹ ᱯᱚᱨᱮ ᱟᱨᱦᱚᱸ ᱧᱤᱫᱟᱹᱭᱮᱱᱟ, ᱟᱨᱦᱚᱸ ᱟᱸᱜᱟᱭᱮᱱᱟ ᱯᱟᱹᱦᱤᱞ ᱦᱤᱞᱳᱜ᱾ ᱴᱷᱤᱠ ᱜᱮᱭᱟ? ᱛᱚ ᱱᱚᱝᱠᱟ ᱞᱮᱠᱟ ᱤᱥᱚᱨ ᱫᱚᱭ ᱵᱮᱱᱟᱣ ᱠᱮᱜᱼᱟ᱾ ᱤᱱᱟᱹ ᱯᱚᱨᱮ ᱡᱩᱫᱤ ᱞᱟᱦᱟ ᱥᱮᱫ ᱵᱚᱱ ᱯᱟᱲᱦᱟᱣᱟ, ᱤᱧ ᱱᱤᱛᱚᱜ ᱵᱟᱹᱧ ᱯᱟᱲᱦᱟᱣᱮᱜᱼᱟ, ᱴᱷᱤᱠ ᱜᱮᱭᱟ, ᱱᱤᱛᱚᱜ ᱵᱟᱹᱧ ᱯᱟᱲᱦᱟᱣᱮᱜᱼᱟ᱾ ᱛᱚ ᱟᱯᱮ ᱯᱟᱲᱦᱟᱣ ᱫᱟᱲᱮᱭᱟᱜ ᱯᱮ ᱵᱟᱭᱵᱮᱞ᱾ ᱡᱩᱫᱤ ᱵᱟᱭᱵᱮᱞ ᱨᱮ ᱯᱞᱮ ᱥᱴᱳᱨ ᱨᱮᱯᱮ ᱰᱟᱣᱩᱱᱞᱳᱰᱟ, ᱮᱱᱠᱷᱟᱱ ᱚᱸᱰᱮ ᱯᱮ ᱧᱟᱢ ᱫᱟᱲᱮᱭᱟᱜᱼᱟ᱾ ᱵᱩᱡᱷᱟᱹᱣ ᱫᱚᱨᱠᱟᱨ ᱠᱟᱱ ᱜᱮᱭᱟ ᱥᱟᱹᱨᱤᱭᱟᱜ ᱪᱮᱫ ᱠᱟᱱᱟ᱾ ᱟᱵᱚ ᱪᱮᱫ ᱵᱚ ᱪᱤᱠᱟᱹᱭᱟ? ᱟᱵᱚᱨᱮᱱ ᱦᱟᱯᱲᱟᱢ ᱠᱚ ᱚᱠᱟ ᱠᱚ ᱞᱟᱹᱭ ᱟᱠᱟᱫ ᱵᱚᱱᱟ, ᱚᱱᱟ ᱜᱮᱵᱚᱱ ᱪᱤᱠᱟᱹᱭᱮᱫ ᱠᱟᱱᱟ᱾ ᱦᱮᱸ ᱥᱮ ᱵᱟᱝ? ᱢᱤᱫᱴᱟᱝ ᱯᱷᱮᱱ ᱠᱟᱛᱷᱟᱧ ᱢᱮᱱᱟ᱾ ᱛᱚ ᱢᱤᱫᱴᱟᱝ ᱠᱟᱹᱴᱤᱡ ᱜᱤᱫᱽᱨᱟᱹ ᱛᱤᱱ ᱡᱚᱦᱚᱜ ᱡᱟᱱᱟᱢᱚᱜᱼᱟ, ᱡᱟᱱᱟᱢᱮᱱ ᱯᱚᱨᱮ ᱦᱩᱰᱤᱧ ᱜᱮ ᱛᱤᱱ ᱨᱮ ᱛᱟᱦᱮᱸ ᱠᱚᱜᱼᱟᱭ, ᱩᱱ ᱡᱚᱦᱚᱜ ᱫᱚ ᱟᱭᱳ ᱵᱟᱵᱟ ᱠᱚᱞᱮ ᱨᱮᱜᱮ ᱛᱟᱦᱮᱸ ᱠᱚᱜᱼᱟᱭ᱾ ᱦᱮᱸ ᱥᱮ ᱵᱟᱝᱟ? ᱨᱟᱭᱤᱴ? ᱛᱚ ᱤᱱᱟᱹ ᱯᱚᱨᱮ ᱩᱱᱤ ᱫᱚ ᱵᱟᱹᱭ ᱵᱟᱹᱭ ᱛᱮ ᱪᱮᱫ ᱪᱤᱠᱟᱹ ᱤᱫᱤᱜᱼᱟ? ᱥᱮᱬᱟ ᱤᱫᱤᱜᱼᱟ᱾ ᱩᱱᱤ ᱛᱤ ᱨᱮ ᱥᱟᱵ ᱠᱟᱛᱮ ᱛᱤᱭᱳᱜ ᱮᱭᱟᱭ᱾ ᱦᱮᱸ, ᱟᱨ ᱵᱟᱠᱷᱟᱱ ᱟᱭᱳᱣᱟᱜ ᱟᱧᱪᱟᱨ ᱥᱟᱵ ᱠᱟᱛᱮ, ᱵᱟᱠᱷᱟᱱ ᱵᱟᱵᱟᱣᱟᱜ ᱥᱩᱴ ᱨᱮ, ᱵᱟᱠᱷᱟᱱ ᱵᱟᱵᱟᱣᱟᱜ ᱫᱷᱩᱛᱤ ᱨᱮ ᱥᱟᱵ ᱠᱟᱛᱮ ᱩᱱᱤ ᱫᱚ ᱛᱟᱲᱟᱢᱮ ᱪᱮᱫᱚᱜᱼᱟ, ᱵᱟᱠᱷᱟᱱ ᱛᱤ ᱨᱮ ᱥᱟᱵ ᱠᱟᱛᱮ ᱛᱤ ᱤᱫᱤᱭᱟᱠᱚ, ᱟᱫᱚᱭ ᱪᱮᱫᱚᱜᱼᱟ᱾ ᱤᱱᱟᱹ ᱯᱚᱨᱮ ᱩᱱᱤ ᱪᱮᱫ ᱠᱮᱫ ᱯᱚᱨᱮ, ᱛᱤᱱ ᱡᱚᱦᱚᱜ ᱛᱟᱲᱟᱢᱮ ᱪᱮᱫ ᱠᱮᱜᱼᱟ, 12 ᱵᱚᱨᱥᱚ, 13 ᱵᱚᱨᱥᱚ ᱦᱩᱭᱱᱟ, ᱩᱱᱤ ᱛᱤᱭᱳᱜ ᱦᱚᱪᱚᱜᱼᱟᱭ ᱠᱤ? ᱠᱤᱱᱛᱩ 15 ᱵᱚᱨᱥᱚ ᱦᱩᱭᱱᱟ, ᱩᱱᱤ ᱦᱮᱣᱮ ᱦᱚᱪᱚᱜᱼᱟᱭ ᱥᱮ? ᱜᱷᱚᱲᱟ ᱦᱚᱪᱚᱜᱼᱟᱭ ᱠᱤ? ᱵᱟᱭ ᱜᱷᱚᱲᱟ ᱦᱚᱪᱚᱜᱼᱟ᱾ ᱪᱮᱫᱟᱜ? ᱟᱡ ᱱᱤᱡᱮᱛᱮ ᱛᱟᱲᱟᱢᱮ ᱪᱮᱫ ᱟᱠᱟᱫᱼᱟ᱾ ᱚᱱᱟ ᱚᱱᱠᱟ ᱞᱮᱠᱟᱜᱮ ᱛᱮᱦᱮᱧ ᱟᱵᱚᱨᱮᱱ ᱦᱟᱯᱲᱟᱢ ᱡᱟᱦᱟᱸ ᱠᱚ ᱢᱮᱛᱟᱵᱚᱱ ᱠᱟᱱᱟ, ᱚᱱᱟ ᱜᱮᱵᱚᱱ ᱪᱤᱠᱟᱹᱭᱮᱫ ᱠᱟᱱᱟ᱾ ᱚᱠᱟ ᱵᱟᱵᱚᱱ ᱧᱮᱞ ᱟᱠᱟᱫ, ᱵᱟᱵᱚ ᱵᱟᱲᱟᱭ ᱟᱠᱟᱫ, ᱦᱮᱸ ᱪᱮ ᱵᱟᱝᱟ? ᱛᱚ ᱪᱮᱫ ᱞᱮᱠᱟ ᱠᱚ ᱢᱮᱛᱟᱵᱚᱱ ᱠᱟᱱᱟ, ᱚᱱᱠᱟ ᱵᱚᱱ ᱠᱟᱹᱢᱤ ᱠᱟᱱᱟ᱾ ᱵᱟᱹᱵᱩ ᱱᱚᱰᱮ ᱤᱠᱲᱩᱢᱚᱜ ᱢᱮ, ᱵᱟᱹᱵᱩ ᱱᱚᱰᱮ ᱡᱚᱦᱟᱨ ᱢᱮ, ᱦᱚᱸ, ᱫᱷᱤᱨᱤᱭᱮᱱ, ᱫᱟᱨᱮᱭᱮᱱ, ᱠᱟᱴᱮᱱ, ᱡᱟᱦᱟᱱᱟᱜ ᱠᱟᱱ ᱜᱮ, ᱟᱢ ᱡᱚᱦᱟᱨ ᱢᱮ᱾ ᱤᱧᱤᱧ ᱡᱚᱦᱟᱨ ᱟᱹᱜᱩ ᱟᱠᱟᱫ ᱢᱟᱲᱟᱝ ᱠᱷᱚᱱ, ᱟᱢ ᱡᱚᱦᱟᱨ ᱢᱮ᱾ ᱛᱚ ᱵᱟᱢ ᱩᱭᱦᱟᱹᱨ, ᱵᱟᱢ ᱠᱩᱞᱤ ᱠᱟᱱᱟ ᱵᱟᱵᱟ, ᱡᱮ ᱵᱟᱵᱟ ᱱᱚᱰᱮ ᱫᱚ ᱪᱮᱫᱟᱜ ᱵᱚ ᱡᱚᱦᱟᱨᱮᱫ ᱠᱟᱱᱟ? ᱛᱚ ᱱᱚᱣᱟ ᱫᱚ ᱯᱟᱹᱦᱤᱞ ᱚᱠᱟ ᱠᱷᱚᱱ ᱦᱮᱡ ᱮᱱᱟ? ᱠᱟᱴ ᱵᱚ ᱡᱚᱦᱟᱨᱟᱜ ᱠᱟᱱᱟ, ᱚᱠᱚᱭ ᱵᱮᱱᱟᱣ ᱟᱠᱟᱫ? ᱤᱥᱚᱨ᱾ ᱪᱮᱫ ᱛᱮ? ᱠᱟᱛᱷᱟ ᱛᱮ᱾ ᱫᱷᱤᱨᱤ ᱵᱚ ᱡᱚᱦᱟᱨᱟᱜ ᱠᱟᱱᱟ, ᱚᱠᱚᱭ ᱵᱮᱱᱟᱣ ᱟᱠᱟᱫ? ᱤᱥᱚᱨ᱾ ᱟᱨᱦᱚᱸ ᱯᱮᱭᱟ ᱤᱴᱟᱹ ᱠᱚ ᱫᱚᱦᱚ ᱠᱟᱜ, ᱩᱱᱠᱩ ᱫᱚᱠᱚ ᱚᱠᱚᱭ ᱠᱟᱱ ᱪᱚ ᱤᱧ ᱦᱚᱸ ᱵᱟᱹᱧ ᱵᱟᱲᱟᱭᱟ᱾ ᱦᱮᱸ ᱪᱮ ᱵᱟᱝ? ᱤᱧ ᱧᱮᱞ ᱟᱠᱟᱫ ᱟᱹᱧ ᱫᱷᱤᱨᱤ ᱯᱮᱭᱟ ᱠᱚ ᱫᱚᱦᱚ ᱠᱟᱜ ᱟᱨ ᱚᱸᱰᱮ ᱠᱚ ᱥᱤᱸᱫᱩᱨᱟ᱾ ᱩᱱᱤ ᱡᱩᱫᱤ ᱥᱤᱸᱫᱩᱨ ᱞᱮᱠᱷᱟᱱ ᱵᱚᱸᱜᱟ ᱦᱩᱭ ᱫᱟᱲᱮᱭᱟᱜᱼᱟ ᱠᱤ? ᱟᱨᱦᱚᱸ ᱪᱮᱫ ᱠᱟᱛᱷᱟ ᱠᱚ ᱢᱮᱱᱟ ᱫᱤᱠᱩ ᱛᱮ? ᱢᱟᱱᱤᱞᱮ ᱯᱚᱛᱷᱚᱨᱚ, ᱥᱚᱨᱤ, ᱢᱟᱱᱤᱞᱮ ᱴᱷᱟᱠᱩᱨᱚ, ᱱᱟ ᱢᱟᱱᱤᱞᱮ ᱯᱚᱛᱷᱚᱨᱚ᱾ ᱛᱚ ᱚᱱᱟ ᱤᱫᱤ ᱠᱟᱛᱮ ᱤᱧ ᱢᱮᱱᱮᱫᱼᱟ ᱡᱮ ᱥᱟᱹᱨᱤᱭᱟᱜ ᱵᱟᱲᱟᱭ ᱯᱮ, ᱴᱷᱤᱠ ᱜᱮᱭᱟ? ᱥᱟᱹᱨᱤᱭᱟᱜ ᱵᱟᱲᱟᱭ ᱯᱮ᱾ ᱤᱥᱚᱨ ᱫᱚ ᱢᱟᱱᱣᱟᱭ ᱵᱮᱱᱟᱣ ᱠᱮᱫᱮᱭᱟ ᱪᱮᱫ ᱛᱮ? ᱦᱟᱥᱟ ᱛᱮ᱾ ᱟᱡᱟᱜ ᱩᱨᱜᱟᱹᱱ ᱢᱩᱴᱷᱟᱹᱱᱟᱱ ᱜᱮ ᱟᱨ ᱡᱤᱣᱤ ᱨᱮᱱᱟᱜ ᱥᱟᱦᱮᱫ ᱚᱝ ᱟᱫᱮᱭᱟ, ᱮᱱᱛᱮ ᱢᱟᱱᱣᱟ ᱫᱚ ᱡᱤᱣᱤᱭᱟᱱᱤᱡ ᱜᱮ ᱦᱩᱭ ᱮᱱᱟᱭ ᱟᱨ ᱟᱡᱟᱜ ᱧᱩᱛᱩᱢ ᱫᱚ ᱟᱫᱟᱢ ᱮ ᱫᱚᱦᱚ ᱠᱮᱫ ᱛᱟᱭᱟ᱾ ᱪᱮᱫ? ᱟᱫᱟᱢ᱾ ᱚᱱᱟ ᱨᱮᱱᱟᱜ ᱢᱟᱱᱮ ᱦᱩᱭᱱᱟ, ᱟᱫᱟᱢ ᱨᱮᱱᱟᱜ ᱢᱟᱱᱮ ᱥᱟᱱᱛᱟᱲ ᱛᱮ ᱢᱮᱱ ᱞᱮᱠᱷᱟᱱ ᱫᱚ ᱯᱤᱞᱪᱩ ᱦᱟᱲᱟᱢ, ᱯᱤᱞᱪᱩ ᱦᱟᱲᱟᱢ᱾ ᱤᱱᱟᱹ ᱯᱚᱨᱮ ᱩᱱᱤ ᱤᱫᱤ ᱠᱮᱫᱮᱭᱟᱭ, ᱮᱫᱮᱱ ᱵᱟᱜᱟᱱ ᱨᱮ ᱫᱚᱦᱚ ᱠᱮᱫᱮᱭᱟᱭ᱾ ᱴᱷᱤᱠ ᱜᱮᱭᱟ, 26 ᱨᱮ ᱱᱚᱣᱟ ᱠᱟᱛᱷᱟ ᱚᱞ ᱟᱠᱟᱱᱟ, ᱤᱥᱚᱨ ᱫᱚ ᱦᱟᱥᱟ ᱛᱮ ᱢᱟᱱᱣᱟᱭ ᱵᱮᱱᱟᱣ ᱠᱮᱫᱟ, ᱟᱡᱟᱜ ᱩᱨᱜᱟᱹᱱ ᱢᱩᱴᱷᱟᱹᱱᱟᱱ ᱜᱮ᱾ ᱴᱷᱤᱠ ᱜᱮᱭᱟ, ᱤᱱᱟᱹ ᱯᱚᱨᱮ ᱩᱱᱤ ᱤᱫᱤ ᱠᱮᱫᱮᱭᱟ ᱚᱠᱟᱛᱮ? ᱮᱫᱮᱱ ᱵᱟᱜᱟᱱ᱾ ᱮᱫᱮᱱ ᱵᱟᱜᱟᱱ ᱤᱫᱤ ᱠᱮᱫᱮᱭᱟ, ᱛᱚ ᱚᱸᱰᱮ ᱫᱚᱦᱚ ᱠᱮᱫᱮᱭᱟ᱾ ᱚᱸᱰᱮ ᱫᱚᱦᱚ ᱠᱮᱫᱮ ᱯᱚᱨᱮ ᱟᱫᱮᱭᱟ, ᱡᱚᱛᱚ ᱫᱟᱨᱮ ᱨᱮᱱᱟᱜ ᱡᱚᱢ ᱡᱚᱢ ᱫᱟᱲᱮᱭᱟᱜᱼᱟ, ᱢᱮᱱᱠᱷᱟᱱ ᱢᱤᱫᱴᱟᱝ ᱫᱟᱨᱮ ᱨᱮᱱᱟᱜ ᱡᱚ ᱫᱚ ᱵᱟᱢ ᱡᱚᱢ ᱫᱟᱲᱮᱭᱟᱜᱼᱟ᱾ ᱴᱷᱤᱠ ᱜᱮᱭᱟ, ᱡᱚᱛᱚ ᱫᱟᱨᱮ ᱨᱮᱱᱟᱜ ᱡᱚᱢ ᱫᱟᱲᱮᱭᱟᱜᱼᱟ, ᱢᱮᱱᱠᱷᱟᱱ ᱢᱤᱫᱴᱟᱝ ᱫᱟᱨᱮ ᱨᱮᱱᱟᱜ ᱡᱚ ᱫᱚ ᱵᱟᱢ ᱡᱚᱢ ᱫᱟᱲᱮᱭᱟᱜᱼᱟ᱾ ᱡᱩᱫᱤ ᱚᱱᱟ ᱚᱠᱟ ᱦᱤᱞᱳᱜ ᱮᱢ ᱡᱚᱢᱟ, ᱤᱱᱟᱹ ᱦᱤᱞᱳᱜ ᱫᱚᱢ ᱪᱤᱠᱟᱹᱜᱼᱟ? ᱜᱩᱡᱩᱜᱼᱟ᱾ ᱤᱱᱟᱹ ᱦᱤᱞᱳᱜ ᱫᱚ ᱚᱴᱳᱢᱮᱴᱤᱠ ᱜᱩᱡᱩᱜ ᱟᱢ᱾ ᱦᱟᱞᱮᱞᱩᱭᱟ, ᱟᱹᱰᱤ ᱥᱟᱨᱦᱟᱣ᱾ ᱛᱚ ᱱᱚᱣᱟ ᱫᱚ ᱯᱟᱨᱴ 1 ᱠᱟᱱᱟ᱾ ᱯᱟᱨᱴ 2 ᱧᱮᱞ ᱞᱟᱹᱜᱤᱫ ᱛᱮ ᱠᱷᱟᱱ ᱟᱭᱢᱟ ᱦᱚᱲ ᱥᱮᱭᱟᱨ ᱟᱠᱚ ᱯᱮ ᱵᱷᱤᱰᱤᱭᱳ᱾ ᱡᱩᱫᱤ ᱵᱮᱥ ᱯᱮ ᱵᱩᱡᱷᱟᱹᱣ ᱠᱟᱜᱼᱟ, ᱞᱟᱭᱤᱠ ᱯᱮ, ᱟᱨ ᱟᱭᱢᱟ ᱠᱚ ᱥᱮᱭᱟᱨ, ᱡᱚᱛᱚ ᱠᱚ ᱥᱮᱭᱟᱨ ᱟᱠᱚ ᱯᱮ, ᱟᱯᱮᱨᱮᱱ ᱡᱚᱴᱟᱣ ᱠᱚ, ᱜᱟᱛᱮ ᱠᱚ, ᱟᱨ ᱛᱮᱫ ᱡᱮᱢᱚᱱ ᱥᱟᱹᱨᱤᱭᱟᱜ ᱩᱱᱠᱩ ᱠᱚ ᱵᱟᱲᱟᱭ ᱫᱟᱲᱮᱭᱟᱜ ᱢᱟ᱾ ᱴᱷᱤᱠ ᱜᱮᱭᱟ, ᱛᱚ ᱥᱮᱠᱮᱱᱰ ᱵᱷᱤᱰᱤᱭᱳ ᱞᱟᱹᱜᱤᱫ ᱟᱯᱮ ᱚᱯᱮᱠᱷᱟ ᱨᱮ ᱛᱟᱦᱮᱱ ᱯᱮ ᱟᱨ ᱥᱟᱹᱨᱤᱭᱟᱜ ᱵᱟᱲᱟᱭ ᱯᱮ᱾ ᱛᱚ ᱤᱥᱚᱨ ᱟᱵᱚ ᱠᱚ ᱞᱟᱹᱜᱤᱫ ᱛᱮ ᱪᱮᱫ ᱮ ᱪᱤᱠᱟᱹ ᱟᱠᱟᱫᱼᱟ, ᱟᱵᱚ ᱱᱚᱣᱟ ᱫᱷᱟᱹᱨᱛᱤ ᱪᱮᱫ ᱞᱮᱠᱟᱭ ᱵᱮᱱᱟᱣ ᱟᱠᱟᱫᱼᱟ, ᱚᱱᱟ ᱠᱚ ᱥᱟᱱᱟᱢ ᱯᱮ ᱟᱸᱡᱚᱢ ᱠᱮᱜᱼᱟ᱾ ᱛᱚ ᱞᱟᱦᱟ ᱥᱮᱫ ᱟᱸᱡᱚᱢ ᱯᱮ, ᱫᱷᱟᱹᱨᱛᱤ ᱨᱮ ᱢᱟᱱᱣᱟ ᱪᱮᱫ ᱞᱮᱠᱟᱭ ᱜᱩᱡᱩᱜ ᱠᱟᱱᱟ ᱟᱨ ᱪᱮᱫᱟᱜ ᱜᱩᱡᱩᱜ ᱠᱟᱱᱟᱭ ᱟᱨ ᱚᱠᱟ ᱦᱚᱛᱮ ᱛᱮ ᱜᱩᱡᱩᱜ ᱦᱮᱡ ᱮᱱᱟ᱾ ᱛᱚ ᱚᱱᱟ ᱠᱟᱛᱷᱟ ᱠᱚ ᱧᱮᱞ ᱟᱨ ᱟᱸᱡᱚᱢ ᱞᱟᱹᱜᱤᱫ ᱛᱮ, ᱵᱟᱲᱟᱭ ᱞᱟᱹᱜᱤᱫ ᱛᱮ ᱛᱟᱵᱚᱱ ᱱᱚᱣᱟ ᱤᱭᱩᱴᱩᱵᱽ ᱪᱮᱱᱮᱞ ᱥᱟᱵᱥᱠᱨᱟᱭᱤᱵ ᱯᱮ, ᱥᱮᱭᱟᱨ ᱯᱮ, ᱞᱟᱭᱤᱠ ᱯᱮ, ᱠᱚᱢᱮᱱᱴ ᱯᱮ᱾ ᱴᱷᱤᱠ ᱜᱮᱭᱟ, ᱟᱨ ᱤᱧ ᱯᱮ ᱠᱚᱢᱮᱱᱴ ᱯᱮ ᱠᱩᱞᱤ ᱫᱟᱲᱮᱭᱟᱹᱧᱟ᱾ ᱦᱟᱞᱮᱞᱩᱭᱟ᱾ ᱯᱨᱚᱵᱷᱩᱭ ᱟᱥᱤᱥ ᱟᱯᱮ ᱢᱟ ᱟᱨᱮ ᱜᱚᱲᱚ ᱟᱯᱮ ᱢᱟ, ᱟᱯᱮ ᱥᱟᱶᱨᱮ ᱛᱟᱦᱮᱱ ᱢᱟᱭ ᱫᱤᱱᱟᱹᱢ ᱦᱤᱞᱳᱜ ᱟᱨ ᱥᱟᱹᱨᱤᱭᱟᱜ ᱯᱮ ᱵᱟᱲᱟᱭ ᱢᱟ᱾ ᱟᱢᱮᱱ᱾